ᱥᱤᱸᱫᱽᱨᱟᱹᱫᱟᱱ ᱚᱠᱛᱮ ᱡᱟᱶᱟᱭ ᱠᱚᱲᱟ ᱚᱠᱚᱭ ᱵᱚᱸᱜᱟ ᱧᱩᱛᱩᱢ ᱛᱮ ᱥᱤᱸᱫᱩᱨ ᱮ ᱜᱤᱰᱤᱭᱟ? ᱚᱯᱥᱮᱱ A ᱨᱮ ᱢᱮᱱᱟᱜᱼᱟ ᱥᱤᱧ ᱵᱚᱸᱜᱟ, B ᱨᱮ ᱢᱮᱱᱟᱜᱼᱟ ᱢᱟᱨᱟᱝ ᱵᱩᱨᱩ, C ᱨᱮ ᱢᱮᱱᱟᱜᱼᱟ ᱡᱟᱦᱮᱨ ᱟᱭᱳ, D ᱨᱮ ᱢᱮᱱᱟᱜᱼᱟ ᱱᱩᱠᱩ ᱡᱚᱛᱚ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, ᱱᱩᱠᱩ ᱡᱚᱛᱚ ᱧᱩᱛᱩᱢ ᱛᱮ᱾ 2 ᱱᱚᱢᱵᱚᱨ, ᱯᱟᱹᱦᱤᱞ ᱠᱷᱮᱨᱣᱟᱞ ᱠᱚᱣᱟᱜ ᱵᱟᱯᱞᱟ ᱛᱤᱱ ᱚᱠᱛᱮ ᱨᱮ ᱦᱩᱭᱩᱜ ᱛᱟᱦᱮᱱᱟ? ᱚᱯᱥᱮᱱ A ᱨᱮ ᱢᱮᱱᱟᱜᱼᱟ ᱵᱮᱨ ᱨᱟᱠᱟᱵ ᱥᱟᱶᱛᱮ, B ᱨᱮ ᱢᱮᱱᱟᱜᱼᱟ ᱵᱮᱨ ᱦᱟᱹᱥᱩᱨ ᱥᱟᱶᱛᱮ, C ᱨᱮ ᱢᱮᱱᱟᱜᱼᱟ ᱧᱤᱫᱟᱹ ᱚᱠᱛᱮ, D ᱨᱮ ᱢᱮᱱᱟᱜᱼᱟ ᱛᱟᱨᱟᱥᱤᱧ ᱚᱠᱛᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱵᱮᱨ ᱨᱟᱠᱟᱵ ᱥᱟᱶᱛᱮ᱾ 3 ᱱᱚᱢᱵᱚᱨ, ᱵᱟᱯᱞᱟ ᱨᱮ ᱵᱟᱹᱦᱩ ᱡᱟᱶᱟᱭ ᱪᱮᱫ ᱛᱮᱠᱚ ᱪᱩᱢᱟᱹᱲᱟ ᱠᱚᱣᱟ? ᱚᱯᱥᱮᱱ A ᱨᱮ ᱢᱮᱱᱟᱜᱼᱟ ᱟᱫᱣᱟ ᱦᱳᱲᱳ, B ᱨᱮ ᱢᱮᱱᱟᱜᱼᱟ ᱫᱷᱩᱵᱤ ᱜᱷᱟᱥ, C ᱨᱮ ᱢᱮᱱᱟᱜᱼᱟ ᱥᱟᱥᱟᱝ, D ᱨᱮ ᱢᱮᱱᱟᱜᱼᱟ A R B᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, A R B ᱵᱟᱱᱟᱨ, ᱭᱟᱱᱤ ᱟᱫᱣᱟ ᱦᱳᱲᱳ ᱟᱨ ᱫᱷᱩᱵᱤ ᱜᱷᱟᱥ᱾ 4 ᱱᱚᱢᱵᱚᱨ, ᱵᱟᱹᱦᱩ ᱡᱟᱶᱟᱭ ᱛᱤᱱ ᱚᱠᱛᱮ ᱨᱮ ᱞᱚᱴᱟ ᱫᱟᱜ ᱩᱞ ᱰᱷᱟᱹᱨᱣᱟᱹᱜ ᱛᱮᱠᱤᱱ ᱤᱨᱪᱤ ᱡᱚᱝᱼᱟ? ᱚᱯᱥᱮᱱ A ᱨᱮ ᱢᱮᱱᱟᱜᱼᱟ ᱥᱤᱸᱫᱽᱨᱟᱹᱫᱟᱱ ᱚᱠᱛᱮ, B ᱨᱮ ᱢᱮᱱᱟᱜᱼᱟ ᱫᱩᱣᱟᱹᱨ ᱵᱚᱞᱚᱱ ᱚᱠᱛᱮ, C ᱨᱮ ᱢᱮᱱᱟᱜᱼᱟ ᱢᱟᱰᱣᱟ ᱞᱟᱛᱟᱨ ᱟᱹᱪᱩᱨ ᱚᱠᱛᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱥᱤᱸᱫᱽᱨᱟᱹᱫᱟᱱ ᱚᱠᱛᱮ᱾ 5 ᱱᱚᱢᱵᱚᱨ, ᱞᱚᱴᱟ ᱫᱟᱜ ᱩᱞ ᱰᱷᱟᱹᱨᱣᱟᱹᱜ ᱨᱮ ᱛᱤᱱᱟᱹᱜ ᱥᱟᱠᱟᱢ ᱛᱟᱦᱮᱱᱟ? ᱚᱯᱥᱮᱱ A ᱨᱮ ᱢᱮᱱᱟᱜᱼᱟ ᱯᱮ ᱜᱚᱴᱟᱝ, B ᱨᱮ ᱢᱮᱱᱟᱜᱼᱟ ᱢᱚᱬᱮ ᱜᱚᱴᱟᱝ, C ᱨᱮ ᱢᱮᱱᱟᱜᱼᱟ ᱮᱭᱟᱭ ᱜᱚᱴᱟᱝ, D ᱨᱮ ᱢᱮᱱᱟᱜᱼᱟ ᱟᱨᱮ ᱜᱚᱴᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱚᱬᱮ ᱜᱚᱴᱟᱝ᱾ 6 ᱱᱚᱢᱵᱚᱨ, ᱞᱟᱦᱟᱛᱮ ᱡᱟᱶᱟᱭ ᱠᱚᱲᱟ ᱜᱷᱟᱨᱚᱸᱡᱽ ᱱᱟᱭ ᱱᱟᱯᱟᱭ ᱛᱷᱩᱢ ᱞᱟᱹᱜᱤᱫ ᱚᱠᱟᱨᱮᱭ ᱠᱚᱭ ᱡᱚᱝᱟ? ᱚᱯᱥᱮᱱ A ᱨᱮ ᱢᱮᱱᱟᱜᱼᱟ ᱵᱟᱲᱮ ᱫᱟᱨᱮ ᱨᱮ, B ᱨᱮ ᱢᱮᱱᱟᱜᱼᱟ ᱩᱞ ᱫᱟᱨᱮ ᱨᱮ, C ᱨᱮ ᱢᱮᱱᱟᱜᱼᱟ ᱢᱟᱛᱠᱚᱢ ᱫᱟᱨᱮ, D ᱨᱮ ᱢᱮᱱᱟᱜᱼᱟ ᱥᱟᱨᱡᱚᱢ ᱫᱟᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱩᱞ ᱫᱟᱨᱮ᱾ 7 ᱱᱚᱢᱵᱚᱨ, ᱵᱟᱯᱞᱟ ᱨᱮ ᱦᱤᱦᱤᱲᱤ ᱵᱟᱹᱛᱤ ᱫᱚ ᱚᱠᱟ ᱨᱮᱠᱚ ᱡᱩᱞᱟ? ᱚᱯᱥᱮᱱ A ᱨᱮ ᱢᱮᱱᱟᱜᱼᱟ ᱠᱩᱞᱦᱤ ᱢᱩᱪᱟᱹᱫ ᱨᱮ, B ᱨᱮ ᱢᱮᱱᱟᱜᱼᱟ ᱵᱟᱯᱞᱟ ᱚᱲᱟᱜ ᱫᱩᱣᱟᱹᱨ ᱨᱮ, C ᱨᱮ ᱢᱮᱱᱟᱜᱼᱟ ᱴᱟᱺᱰᱤ ᱨᱮ, D ᱨᱮ ᱢᱮᱱᱟᱜᱼᱟ A R B᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ D, A R B ᱵᱟᱱᱟᱨ, ᱭᱟᱱᱤ ᱠᱩᱞᱦᱤ ᱢᱩᱪᱟᱹᱫ ᱟᱨ ᱵᱟᱯᱞᱟ ᱚᱲᱟᱜ ᱫᱩᱣᱟᱹᱨ ᱨᱮ᱾ 8 ᱱᱚᱢᱵᱚᱨ, ᱦᱤᱦᱤᱲᱤ ᱵᱟᱹᱛᱤ ᱫᱚ ᱪᱮᱫ ᱠᱟᱰᱮᱡ ᱨᱮ ᱜᱮᱸᱫᱽᱨᱮᱡ ᱵᱮᱫᱷᱟᱣ ᱠᱟᱛᱮ ᱠᱚ ᱡᱩᱞᱟ? ᱚᱯᱥᱮᱱ A ᱨᱮ ᱢᱮᱱᱟᱜᱼᱟ ᱮᱨᱟᱰᱚᱢ, B ᱨᱮ ᱢᱮᱱᱟᱜᱼᱟ ᱡᱟᱹᱱᱩᱢ, C ᱨᱮ ᱢᱮᱱᱟᱜᱼᱟ ᱥᱟᱨᱡᱚᱢ, D ᱨᱮ ᱢᱮᱱᱟᱜᱼᱟ ᱵᱟᱲᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱮᱨᱟᱰᱚᱢ᱾ 9 ᱱᱚᱢᱵᱚᱨ, ᱞᱟᱦᱟᱛᱮ ᱵᱟᱹᱦᱩ ᱠᱩᱲᱤ ᱜᱷᱟᱨᱚᱸᱡᱽ ᱱᱟᱭ ᱱᱟᱯᱟᱭ ᱛᱷᱩᱢ ᱟᱥᱤᱥ ᱚᱠᱟᱨᱮᱭ ᱦᱟᱛᱟᱣᱟ? ᱚᱯᱥᱮᱱ A ᱨᱮ ᱢᱮᱱᱟᱜᱼᱟ ᱩᱞ ᱫᱟᱨᱮ, B ᱨᱮ ᱢᱮᱱᱟᱜᱼᱟ ᱢᱟᱛᱠᱚᱢ ᱫᱟᱨᱮ, C ᱨᱮ ᱢᱮᱱᱟᱜᱼᱟ ᱵᱟᱲᱮ ᱫᱟᱨᱮ, D ᱨᱮ ᱢᱮᱱᱟᱜᱼᱟ ᱠᱟᱨᱟᱢ ᱫᱟᱨᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ B, ᱢᱟᱛᱠᱚᱢ ᱫᱟᱨᱮ᱾ 10 ᱱᱚᱢᱵᱚᱨ, ᱥᱤᱸᱫᱽᱨᱟᱹᱫᱟᱱ ᱥᱤᱸᱫᱩᱨ ᱪᱮᱫ ᱞᱮᱠᱟᱱ ᱥᱟᱨᱡᱚᱢ ᱥᱟᱠᱟᱢ ᱨᱮᱠᱚ ᱨᱮᱜᱟ? ᱚᱯᱥᱮᱱ A ᱨᱮ ᱢᱮᱱᱟᱜᱼᱟ ᱡᱚᱲᱟ ᱛᱮ ᱥᱤᱨ, B ᱨᱮ ᱢᱮᱱᱟᱜᱼᱟ ᱵᱤᱡᱚᱲ ᱛᱮ ᱥᱤᱨ, C ᱨᱮ ᱢᱮᱱᱟᱜᱼᱟ ᱡᱟᱦᱟᱸ ᱞᱮᱠᱟ ᱜᱮ, D ᱨᱮ ᱢᱮᱱᱟᱜᱼᱟ ᱚᱠᱟ ᱜᱮ ᱵᱟᱝ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱚᱯᱥᱮᱱ A, ᱡᱚᱲᱟ ᱛᱮ ᱥᱤᱨ ᱥᱟᱠᱟᱢ ᱨᱮ᱾